ᱛᱚ ᱱᱚᱣᱟ ᱱᱟᱠᱷᱟ ᱛᱮ ᱠᱚᱭᱚᱜ ᱢᱮ᱾ ᱦᱮᱸ, ᱦᱮᱸ, ᱛᱟᱲᱟᱢ ᱛᱟᱲᱟᱢ ᱛᱮ ᱪᱟᱞᱟᱜ ᱢᱮ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱥᱟᱱᱛᱷᱟᱞᱤ ᱯᱷᱤᱞᱢ ᱭᱩᱴᱤᱭᱩᱵ ᱨᱮ ᱪᱮᱫᱟᱜ ᱵᱟᱠᱚ ᱟᱯᱞᱳᱰ ᱮᱫᱟ, ᱥᱟᱫᱷᱩ ᱢᱟᱨᱟᱱᱰᱤᱭᱟᱜ ᱵᱷᱤᱰᱤᱭᱳ ᱤᱱᱟᱹᱜ ᱠᱚᱢ ᱥᱚᱢᱚᱭ ᱨᱮ ᱤᱱᱟᱹᱜ ᱡᱟᱫᱟ ᱵᱷᱤᱭᱩᱡᱽ ᱪᱤᱠᱟᱹ ᱛᱮᱠᱚ ᱦᱮᱡ ᱮᱱᱟ, ᱡᱚᱛᱚᱣᱟᱜ ᱡᱟᱱᱠᱟᱨᱤ ᱱᱚᱣᱟ ᱵᱷᱤᱰᱤᱭᱳ ᱨᱮ᱾ ᱥᱟᱱᱟᱢ ᱠᱷᱚᱱ ᱞᱟᱦᱟ ᱨᱮᱫᱚ ᱵᱚᱱ ᱵᱟᱲᱟᱭᱟ ᱠᱤ ᱥᱟᱱᱛᱷᱟᱞᱤ ᱯᱷᱤᱞᱢ ᱭᱩᱴᱤᱭᱩᱵ ᱨᱮ ᱪᱮᱫᱟᱜ ᱵᱟᱠᱚ ᱟᱯᱞᱳᱰ ᱮᱫᱟ᱾ ᱢᱤᱫᱴᱮᱡ ᱥᱟᱱᱛᱷᱟᱞᱤ ᱯᱷᱤᱞᱢ ᱵᱟᱱᱟᱣ ᱨᱮ ᱠᱚᱢ ᱥᱮ ᱠᱚᱢ 20 ᱞᱟᱠᱷ ᱠᱷᱚᱨᱪᱟ ᱢᱮᱱᱟᱜᱼᱟ, ᱟᱨ ᱚᱱᱟ 20 ᱞᱟᱠᱷ ᱟᱜᱟᱨ ᱭᱩᱴᱤᱭᱩᱵ ᱨᱮ ᱚᱱᱟ ᱯᱷᱤᱞᱢ ᱠᱚ ᱰᱟᱞᱟᱣ ᱠᱮᱫᱟ, ᱢᱮᱱᱠᱷᱟᱱ 20 ᱞᱟᱠᱷ ᱨᱮᱵᱷᱮᱱᱤᱭᱩ ᱭᱩᱴᱤᱭᱩᱵ ᱠᱷᱚᱱ ᱵᱟᱝ ᱡᱮᱱᱟᱨᱮᱴ ᱫᱟᱲᱮᱭᱟᱜᱼᱟ᱾ ᱢᱚᱛᱞᱚᱵ ᱡᱟᱦᱟᱸ ᱛᱤᱱᱟᱹᱜ ᱚᱱᱟ ᱨᱮᱱ ᱯᱷᱟᱭᱱᱟᱱᱥᱟᱨ ᱭᱟ ᱯᱨᱚᱰᱭᱩᱥᱟᱨ ᱡᱟᱦᱟᱸ ᱛᱤᱱᱟᱹᱜ ᱯᱚᱭᱥᱟ ᱠᱷᱚᱨᱪᱟᱣ ᱠᱟᱜᱼᱟ, ᱩᱱᱟᱹᱜ ᱯᱚᱭᱥᱟ ᱣᱟᱯᱟᱥ ᱵᱟᱝ ᱦᱤᱡᱩᱜᱼᱟ᱾ ᱛᱚ ᱚᱱᱟᱛᱮ ᱭᱩᱴᱤᱭᱩᱵ ᱨᱮᱫᱚ ᱥᱟᱱᱛᱷᱟᱞᱤ ᱯᱷᱤᱞᱢ ᱵᱟᱠᱚ ᱨᱤᱞᱤᱡᱽ ᱫᱟ, ᱭᱟᱱᱤ ᱵᱟᱠᱚ ᱟᱯᱞᱳᱰ ᱫᱟ᱾ ᱟᱪᱪᱷᱟ, ᱱᱚᱣᱟ ᱢᱟ ᱦᱩᱭᱱᱟ ᱱᱟᱭᱟ ᱯᱷᱤᱞᱢ ᱨᱮᱱᱟᱜ᱾ ᱡᱟᱦᱟᱸᱴᱟᱜ ᱯᱩᱨᱟᱱᱟ ᱯᱷᱤᱞᱢ ᱛᱟᱦᱮᱱ ᱠᱟᱱᱟ, ᱚᱱᱟ ᱭᱩᱴᱤᱭᱩᱵ ᱨᱮ ᱪᱮᱫᱟᱜ ᱵᱟᱠᱚ ᱟᱯᱞᱳᱰ ᱫᱟ? ᱟᱭᱢᱟ ᱜᱟᱱ ᱚᱱᱠᱟᱱᱟᱜ ᱯᱩᱨᱟᱱᱟ ᱯᱷᱤᱞᱢ ᱢᱮᱱᱟᱜᱼᱟ, ᱡᱟᱦᱟᱸ ᱫᱚ 2005 ᱠᱷᱚᱱ 2010 ᱠᱮ ᱵᱤᱪ ᱨᱮ ᱵᱮᱱᱟᱣ ᱟᱠᱟᱱᱟ᱾ ᱛᱚᱵᱮ ᱜᱟᱛᱮ ᱠᱚ, ᱩᱱᱨᱮ ᱩᱱᱟᱹᱜ ᱡᱟᱫᱟ ᱭᱩᱴᱤᱭᱩᱵ ᱫᱚ ᱵᱟᱝ ᱛᱟᱦᱮᱸ ᱞᱮᱱᱟ, ᱚᱱᱟᱛᱮ ᱡᱟᱦᱟᱸ ᱛᱤᱱᱟᱹᱜ ᱜᱮ ᱥᱟᱱᱛᱷᱟᱞᱤ ᱯᱷᱤᱞᱢ, ᱢᱟᱨᱮ ᱢᱟᱨᱮ ᱥᱟᱱᱛᱷᱟᱞᱤ ᱯᱷᱤᱞᱢ ᱵᱮᱱᱟᱣ ᱟᱠᱟᱱᱟ, ᱚᱱᱟᱨᱮ ᱦᱤᱱᱫᱤ ᱜᱟᱱᱟ ᱨᱮᱱᱟᱜ ᱠᱚ ᱤᱭᱩᱡᱽ ᱠᱟᱜᱼᱟ, ᱦᱤᱱᱫᱤ ᱨᱮᱱᱟᱜ ᱢᱤᱭᱩᱡᱤᱠ ᱠᱚ ᱤᱭᱩᱡᱽ ᱠᱟᱜᱼᱟ, ᱦᱤᱱᱫᱤ ᱯᱷᱤᱞᱢ ᱨᱮᱱᱟᱜ ᱢᱤᱭᱩᱡᱤᱠ ᱠᱚ ᱤᱭᱩᱡᱽ ᱠᱟᱜᱼᱟ᱾ ᱡᱮᱭᱥᱮ ᱜᱮ ᱚᱱᱟ ᱯᱷᱤᱞᱢ ᱭᱩᱴᱤᱭᱩᱵ ᱨᱮᱠᱚ ᱟᱲᱟᱜᱟ, ᱛᱚ ᱛᱩᱨᱟᱱᱛ ᱠᱚᱯᱤᱨᱟᱭᱤᱴ ᱥᱴᱨᱟᱭᱤᱠ ᱦᱤᱡᱩᱜᱼᱟ, ᱠᱚᱯᱤᱨᱟᱭᱤᱴ ᱠᱞᱮᱢ ᱦᱤᱡᱩᱜᱼᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ ᱡᱟᱦᱟᱸ ᱭᱩᱴᱤᱭᱩᱵ ᱨᱮᱱᱟᱜ ᱜᱟᱭᱤᱰᱞᱟᱭᱤᱱ ᱢᱮᱱᱟᱜᱼᱟ, ᱚᱱᱟ ᱦᱤᱥᱟᱹᱵ ᱛᱮ᱾ ᱛᱚ ᱚᱱᱟ ᱛᱮᱦᱚᱸ ᱡᱟᱦᱟᱸᱴᱟᱜ ᱯᱩᱨᱟᱱᱟ ᱯᱷᱤᱞᱢ ᱢᱮᱱᱟᱜᱼᱟ, ᱚᱱᱟ ᱭᱩᱴᱤᱭᱩᱵ ᱨᱮ ᱵᱟᱠᱚ ᱟᱯᱞᱳᱰ ᱫᱟ᱾ ᱟᱨ ᱱᱟᱭᱟ ᱯᱷᱤᱞᱢ ᱨᱮᱱᱟᱜ ᱢᱟ ᱛᱚᱧ ᱞᱟᱹᱭᱟᱫ ᱯᱮ, ᱡᱮᱥᱮ ᱩᱱᱟᱹᱜ ᱨᱮᱵᱷᱮᱱᱤᱭᱩ ᱵᱟᱝ ᱡᱮᱱᱟᱨᱮᱴᱚᱜᱼᱟ, ᱩᱱᱟᱹᱜ ᱯᱚᱭᱥᱟ ᱵᱟᱝ ᱨᱩᱣᱟᱹᱲᱟ, ᱚᱱᱟᱛᱮ ᱵᱟᱠᱚ ᱟᱯᱞᱳᱰ ᱫᱟ᱾ ᱟᱨ ᱱᱤᱛᱚᱜ ᱫᱚᱵᱚᱱ ᱠᱟᱛᱷᱟᱭᱟ ᱠᱤ ᱥᱟᱫᱷᱩ ᱢᱟᱨᱟᱱᱰᱤᱭᱟᱜ ᱵᱷᱤᱰᱤᱭᱳ ᱨᱮ ᱤᱱᱟᱹᱜ ᱠᱚᱢ ᱥᱚᱢᱚᱭ ᱨᱮ 6 ᱫᱤᱱ ᱨᱮ 1 ᱢᱤᱞᱤᱭᱚᱱ ᱯᱞᱟᱥ ᱵᱷᱤᱭᱩᱡᱽ ᱪᱤᱠᱟᱹ ᱛᱮᱠᱚ ᱦᱮᱡ ᱮᱱᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ, ᱥᱟᱫᱷᱩ ᱢᱟᱨᱟᱱᱰᱤ ᱨᱮᱱ ᱫᱚ ᱞᱟᱦᱟ ᱠᱷᱚᱱ ᱜᱮ ᱯᱷᱮᱱᱥ ᱯᱷᱚᱞᱳᱭᱤᱝ ᱢᱮᱱᱟᱜ ᱠᱚᱣᱟ᱾ ᱥᱟᱫᱷᱩ ᱢᱟᱨᱟᱱᱰᱤ ᱫᱚ ᱢᱤᱫᱴᱮᱡ ᱯᱷᱩᱴᱵᱚᱞᱟᱨ ᱠᱟᱱᱟ, ᱟᱯᱮ ᱡᱚᱛᱚ ᱦᱚᱲ ᱯᱮ ᱵᱟᱲᱟᱭ ᱜᱮᱭᱟ, ᱩᱱᱤ ᱫᱚ ᱢᱤᱫᱴᱮᱡ ᱯᱷᱩᱴᱵᱚᱞ ᱯᱞᱮᱭᱟᱨ ᱠᱟᱱᱟᱭ᱾ ᱚᱱᱟᱛᱮ ᱩᱱᱤ ᱫᱚ ᱟᱭᱢᱟ ᱦᱚᱲ ᱠᱚ ᱵᱟᱲᱟᱭ ᱠᱟᱱ ᱛᱟᱦᱮᱱᱟ᱾ ᱡᱟᱵ ᱩᱱᱤ ᱵᱷᱤᱰᱤᱭᱳ ᱥᱩᱴᱤᱝ ᱮᱫ ᱛᱟᱦᱮᱱᱟ, ᱛᱚ ᱰᱮᱞᱤ ᱵᱞᱚᱜ ᱨᱮ ᱢᱤᱫᱴᱮᱡ ᱪᱤᱡᱮ ᱮᱰ ᱮᱫ ᱛᱟᱦᱮᱱᱟ ᱟᱭᱟᱜ ᱵᱷᱤᱰᱤᱭᱳ ᱠᱮ ᱵᱟᱨᱮ ᱛᱮ, ᱠᱤ ᱢᱤᱫᱴᱮᱡ ᱥᱟᱱᱛᱷᱟᱞᱤ ᱮᱞᱵᱟᱢ ᱮ ᱵᱮᱱᱟᱣ ᱮᱫᱟ, ᱚᱱᱟ ᱮᱞᱵᱟᱢ ᱨᱮᱱᱟᱜ ᱥᱩᱴᱤᱝ ᱪᱟᱞᱟᱜ ᱠᱟᱱᱟ, ᱠᱚᱢᱯᱞᱤᱴ ᱮᱱᱟ᱾ ᱛᱚ ᱚᱱᱟᱛᱮ ᱟᱭᱢᱟ ᱜᱟᱱ ᱡᱟᱦᱟᱸ ᱛᱤᱱᱟᱹᱜ ᱚᱰᱤᱭᱮᱱᱥ ᱠᱚ ᱛᱟᱦᱮᱸ ᱞᱮᱱᱟ ᱥᱮ ᱩᱱᱤ ᱥᱟᱫᱷᱩ ᱢᱟᱨᱟᱱᱰᱤ ᱠᱮ ᱵᱟᱨᱮ ᱛᱮ ᱟᱯᱰᱮᱴ ᱠᱚ ᱛᱟᱦᱮᱸ ᱞᱮᱱᱟ᱾ ᱡᱮᱭᱥᱮ ᱜᱮ ᱩᱱᱤ ᱭᱩᱴᱤᱭᱩᱵ ᱨᱮ ᱵᱷᱤᱰᱤᱭᱳ ᱟᱯᱞᱳᱰ ᱠᱮᱫᱟ, ᱟᱭᱢᱟ ᱜᱟᱱ ᱦᱚᱲ ᱢᱤᱫ ᱫᱤᱱ ᱨᱮ 1 ᱞᱟᱠᱷ 2 ᱞᱟᱠᱷ ᱵᱷᱤᱭᱩᱡᱽ ᱪᱟᱞᱟᱣ ᱮᱱ ᱛᱟᱭᱟ᱾ ᱟᱨ ᱚᱱᱟ ᱨᱮᱱᱟᱜ ᱢᱮᱱ ᱨᱤᱡᱚᱱ ᱫᱚ ᱱᱚᱣᱟ ᱠᱟᱱ ᱜᱮᱭᱟ, ᱪᱮᱫᱟᱜ ᱥᱮ ᱥᱟᱫᱷᱩ ᱢᱟᱨᱟᱱᱰᱤ ᱨᱮᱱ ᱯᱷᱮᱱᱥ ᱯᱷᱚᱞᱳᱭᱤᱝ ᱞᱟᱦᱟ ᱠᱷᱚᱱ ᱠᱚ ᱛᱟᱦᱮᱸ ᱞᱮᱱᱟ᱾ ᱢᱤᱫ ᱥᱮᱢ ᱥᱮᱢ ᱛᱮᱜᱮ ᱥᱟᱫᱷᱩ ᱢᱟᱨᱟᱱᱰᱤᱭᱟᱜ ᱡᱟᱦᱟᱸ ᱛᱤᱨᱮ ᱜᱟᱱᱟ ᱩᱰᱩᱠ ᱞᱮᱱᱟ, ᱩᱱ ᱨᱮᱜᱮ ᱟᱨᱦᱚᱸ ᱟᱭᱢᱟ ᱜᱟᱱ ᱭᱩᱴᱤᱭᱩᱵ ᱨᱮ ᱵᱷᱤᱰᱤᱭᱳ ᱟᱯᱞᱳᱰ ᱠᱟᱱᱟ ᱥᱟᱱᱛᱷᱟᱞᱤ ᱨᱮᱱᱟᱜ, ᱞᱮᱠᱤᱱ ᱚᱱᱟᱨᱮ ᱢᱤᱞᱤᱭᱚᱱ ᱨᱮ ᱵᱷᱤᱭᱩᱡᱽ ᱵᱟᱹᱱᱩᱜ ᱠᱚᱣᱟ᱾ ᱚᱱᱟ ᱠᱤ ᱯᱤᱪᱷᱮ ᱨᱤᱡᱚᱱ ᱢᱮᱱᱟᱜᱼᱟ, ᱪᱮᱫᱟᱜ ᱥᱮ ᱥᱟᱫᱷᱩ ᱢᱟᱨᱟᱱᱰᱤ ᱫᱚ ᱟᱹᱰᱤ ᱯᱚᱯᱩᱞᱟᱨ ᱢᱤᱫᱴᱮᱡ ᱯᱷᱩᱴᱵᱚᱞᱟᱨ ᱠᱟᱱᱟᱭ, ᱟᱭᱢᱟ ᱦᱚᱲ ᱠᱚ ᱠᱩᱥᱤᱭᱟᱭ ᱛᱟᱦᱮᱱᱟ, ᱟᱭᱢᱟ ᱦᱚᱲ ᱠᱚ ᱵᱟᱲᱟᱭᱟ᱾ ᱚᱱᱟᱛᱮ ᱥᱟᱫᱷᱩ ᱢᱟᱨᱟᱱᱰᱤ ᱟᱞᱟᱜᱽ ᱯᱷᱤᱞᱰ ᱠᱷᱚᱱ ᱛᱟᱦᱮᱸ ᱞᱮᱱᱟ, ᱚᱱᱟ ᱛᱮᱠᱚ ᱢᱮᱱ ᱠᱮᱫᱟ ᱠᱤ ᱥᱟᱫᱷᱩ ᱢᱟᱨᱟᱱᱰᱤ ᱵᱷᱤᱰᱤᱭᱳ ᱵᱚᱱ ᱧᱮᱞᱟ ᱠᱤ ᱱᱩᱭ ᱪᱮᱫ ᱞᱮᱠᱟ ᱯᱟᱨᱯᱷᱚᱨᱢᱮᱱᱥ ᱫᱟᱲᱮᱭᱟᱜ ᱠᱟᱱᱟ ᱢᱤᱫᱴᱮᱱ ᱥᱟᱱᱛᱷᱟᱞᱤ ᱮᱞᱵᱟᱢ ᱵᱷᱤᱰᱤᱭᱳ ᱨᱮ᱾ ᱠᱷᱟᱥ ᱠᱟᱨ ᱢᱤᱫᱴᱮᱱ ᱴᱨᱮᱱᱰᱤᱝ ᱦᱤᱨᱳᱭᱤᱱ ᱦᱚᱸᱭ ᱛᱟᱦᱮᱸ ᱞᱮᱱᱟ ᱢᱟᱥᱩᱢ ᱥᱤᱝ, ᱟᱯᱮ ᱡᱚᱛᱚ ᱦᱚᱲ ᱯᱮ ᱵᱟᱲᱟᱭ ᱜᱮᱭᱟ᱾ ᱛᱚ ᱚᱱᱟ ᱦᱚᱸ ᱨᱤᱡᱚᱱ ᱦᱩᱭ ᱫᱟᱲᱮᱭᱟᱜᱼᱟ ᱱᱚᱣᱟ ᱵᱷᱤᱰᱤᱭᱳ ᱢᱚᱛᱞᱚᱵ ᱴᱚᱯ 10 ᱨᱮ ᱪᱟᱞᱟᱜ ᱨᱮᱱᱟᱜ ᱢᱤᱫᱴᱮᱡ ᱨᱤᱡᱚᱱ ᱦᱩᱭ ᱫᱟᱲᱮᱭᱟᱜᱼᱟ᱾ ᱛᱚᱵᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱵᱚᱱ ᱵᱟᱲᱟᱭ ᱠᱮᱫᱟ ᱥᱟᱱᱛᱷᱟᱞᱤ ᱯᱷᱤᱞᱢ ᱭᱩᱴᱤᱭᱩᱵ ᱨᱮ ᱪᱮᱫᱟᱜ ᱵᱟᱠᱚ ᱟᱯᱞᱳᱰ ᱮᱫᱟ, ᱭᱟ ᱢᱟᱨᱮ ᱥᱟᱱᱛᱷᱟᱞᱤ ᱯᱷᱤᱞᱢ ᱭᱩᱴᱤᱭᱩᱵ ᱨᱮ ᱪᱮᱫᱟᱜ ᱵᱟᱠᱚ ᱟᱯᱞᱳᱰ ᱮᱫᱟ, ᱥᱟᱫᱷᱩ ᱢᱟᱨᱟᱱᱰᱤᱭᱟᱜ ᱵᱷᱤᱰᱤᱭᱳ ᱴᱚᱯ 10 ᱨᱮ ᱪᱮᱠᱟᱛᱮ ᱪᱟᱞᱟᱣ ᱮᱱᱟ, ᱚᱱᱟ ᱠᱤ ᱯᱤᱪᱷᱮ ᱪᱮᱫ ᱨᱤᱡᱚᱱ ᱛᱟᱦᱮᱸ ᱞᱮᱱᱟ, ᱡᱚᱛᱚᱣᱟᱜ ᱡᱟᱱᱠᱟᱨᱤ ᱵᱚᱱ ᱵᱟᱲᱟᱭ ᱠᱮᱫᱟ᱾ ᱛᱚᱵᱮ ᱜᱟᱛᱮ ᱠᱚ, ᱛᱤᱦᱤᱧᱟᱜ ᱵᱷᱤᱰᱤᱭᱳ ᱨᱮᱫᱚ ᱱᱤᱱᱟᱹᱜ ᱜᱮ, ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜᱼᱟ ᱦᱟᱸᱜ᱾ ᱛᱚᱵ ᱛᱚᱠ ᱦᱟᱹᱵᱤᱡ ᱛᱮ ᱟᱜᱟᱨ ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱵᱟᱯᱮ ᱥᱟᱵᱥᱠᱨᱟᱭᱤᱵ ᱠᱟᱜ ᱛᱟᱵᱚᱱᱟ, ᱡᱚᱞᱫᱤ ᱥᱟᱵᱥᱠᱨᱟᱭᱤᱵ ᱛᱟᱵᱚᱱ ᱯᱮ᱾